ᱥᱟᱱᱛᱷᱟᱞᱤ ᱨᱮᱱ ᱢᱤᱫᱴᱮᱡ ᱚᱱᱠᱟᱱᱤᱡ ᱦᱤᱨᱳ, ᱡᱟᱦᱟᱸᱭᱟᱜ ᱯᱨᱚᱛᱮᱠ ᱥᱚᱯᱛᱟ ᱢᱤᱫᱴᱮᱡ ᱥᱟᱱᱛᱷᱟᱞᱤ ᱵᱷᱤᱰᱤᱭᱳ ᱫᱚ ᱦᱤᱡᱩᱜ ᱛᱟᱭ ᱜᱮᱭᱟ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱞᱟᱠᱷᱟᱱ ᱥᱚᱨᱮᱱ᱾ ᱛᱚ ᱫᱮᱞᱟ ᱜᱟᱭᱤᱥ, ᱛᱮᱦᱮᱧᱟᱜ ᱱᱚᱣᱟ ᱵᱷᱤᱰᱤᱭᱳ ᱨᱮᱫᱚ ᱵᱚᱱ ᱵᱟᱲᱟᱭᱟ ᱞᱟᱠᱷᱟᱱ ᱥᱚᱨᱮᱱ ᱠᱮ ᱵᱟᱨᱮ ᱛᱮ᱾ ᱞᱟᱠᱷᱟᱱ ᱥᱚᱨᱮᱱᱟᱜ ᱚᱨᱤᱡᱤᱱᱟᱞ ᱚᱲᱟᱜ ᱫᱚ ᱦᱩᱭᱩᱜ ᱠᱟᱱ ᱛᱟᱭᱟ ᱢᱚᱭᱩᱨᱵᱷᱚᱸᱡᱽ, ᱡᱟᱦᱟᱸ ᱫᱚ ᱩᱲᱤᱥᱥᱟ ᱨᱮ ᱢᱮᱱᱟᱜᱼᱟ᱾ ᱟᱨ ᱠᱟᱨᱮᱱᱴ ᱴᱟᱭᱤᱢ ᱨᱮ ᱱᱤᱛᱚᱜ ᱛᱟᱦᱮᱱᱟ ᱵᱳᱠᱟᱨᱳ, ᱡᱷᱟᱲᱠᱷᱚᱸᱰ ᱨᱮ ᱛᱟᱦᱮᱱ ᱠᱟᱱᱟᱭ᱾ ᱱᱩᱭᱟᱜ ᱯᱷᱟᱨᱥᱴ ᱮᱞᱵᱟᱢ ᱫᱚ ᱛᱟᱦᱮᱸ ᱞᱮᱱ ᱛᱟᱭᱟ ᱫᱩᱞᱟᱹᱲ ᱜᱮ ᱡᱤᱣᱤ᱾ ᱟᱨ ᱱᱩᱭ ᱨᱮᱱ ᱯᱷᱮᱵᱟᱨᱤᱴ ᱥᱤᱝᱜᱟᱨ ᱫᱚ ᱠᱟᱱᱟᱭ ᱥᱳᱱᱩ ᱱᱤᱜᱚᱢ᱾ ᱮᱠᱪᱩᱭᱮᱞᱤ ᱜᱟᱭᱤᱡ, ᱞᱟᱠᱷᱟᱱ ᱥᱚᱨᱮᱱ ᱫᱚ ᱞᱟᱦᱟ ᱥᱤᱝᱜᱟᱨ ᱵᱮᱱᱟᱜ ᱨᱮᱱᱟᱜ ᱠᱩᱠᱢᱩ ᱜᱮ ᱛᱟᱦᱮᱸ ᱞᱮᱱ ᱛᱟᱭᱟ᱾ ᱞᱮᱠᱤᱱ ᱠᱚ ᱢᱮᱱᱟ ᱥᱮ, ᱡᱟᱦᱟᱸᱴᱟᱜ ᱱᱟᱥᱤᱵ ᱨᱮ ᱚᱞ ᱛᱟᱦᱮᱱᱟ, ᱠᱤᱥᱢᱚᱛ ᱨᱮ ᱚᱞ ᱛᱟᱦᱮᱱᱟ, ᱚᱱᱟ ᱜᱮ ᱦᱩᱭᱩᱜᱼᱟ᱾ ᱟᱨ ᱞᱟᱠᱷᱟᱱ ᱥᱚᱨᱮᱱ ᱥᱟᱶᱛᱮ ᱦᱚᱸ ᱚᱱᱟ ᱜᱮ ᱦᱩᱭᱱᱟ᱾ ᱥᱤᱝᱜᱟᱨ ᱵᱟᱝ ᱵᱮᱱᱟᱣ ᱠᱟᱛᱮ ᱵᱮᱱᱟᱣ ᱮᱱᱟᱭ ᱮᱠᱴᱟᱨ᱾ ᱛᱚ ᱱᱤᱛᱚᱜ ᱵᱚᱱ ᱵᱟᱲᱟᱭᱟ ᱞᱟᱠᱷᱟᱱ ᱥᱚᱨᱮᱱ ᱴᱷᱮᱡ ᱚᱠᱟᱴᱟᱜ ᱜᱟᱹᱰᱤ ᱢᱮᱱᱟᱜᱼᱟ᱾ ᱛᱚ ᱩᱱᱤ ᱫᱚ ᱱᱤᱛᱚᱜ ᱜᱟᱹᱰᱤ ᱫᱚ ᱛᱟᱦᱮᱱᱟ ᱵᱨᱮᱡᱟ᱾ ᱵᱨᱮᱡᱟ ᱨᱮᱱᱟᱜ ᱴᱚᱯ ᱢᱚᱰᱮᱞ ᱠᱟᱨ ᱢᱮᱱᱟᱜ ᱛᱟᱭᱟ᱾ ᱥᱟᱶ ᱨᱮ ᱯᱨᱚᱛᱮᱠ ᱥᱚᱯᱛᱟ ᱢᱤᱫᱴᱮᱡ ᱥᱟᱱᱛᱷᱟᱞᱤ ᱨᱮ ᱱᱟᱭᱟ ᱵᱷᱤᱰᱤᱭᱳ ᱥᱩᱴ ᱛᱟᱦᱮᱱᱟ᱾ ᱟᱞᱟᱜᱽ ᱟᱞᱟᱜᱽ ᱭᱩᱴᱤᱭᱩᱵ ᱪᱮᱱᱮᱞ ᱨᱮ ᱱᱩᱭᱟᱜ ᱵᱷᱤᱰᱤᱭᱳ ᱯᱮ ᱧᱮᱞ ᱧᱟᱢᱟ, ᱡᱮᱭᱥᱮ ᱠᱤ ᱦᱩᱭᱱᱟ ᱨᱟᱢᱮᱥ ᱥᱟᱨ ᱯᱨᱚᱰᱟᱠᱥᱚᱱ, ᱴᱩᱰᱩ ᱠᱨᱤᱭᱮᱥᱚᱱ, ᱭᱟ ᱛᱚ ᱥᱟᱱᱛᱷᱟᱞᱤ ᱨᱮᱱᱟᱜ ᱟᱨᱦᱚᱸ ᱢᱟᱨᱟᱝ ᱢᱟᱨᱟᱝ ᱪᱮᱱᱮᱞ ᱡᱟᱦᱟᱸ ᱢᱮᱱᱟᱜᱼᱟ, ᱚᱱᱟ ᱠᱚᱨᱮ ᱯᱮ ᱱᱩᱭᱟᱜ ᱵᱷᱤᱰᱤᱭᱳ ᱯᱮ ᱧᱮᱞ ᱧᱟᱢ ᱛᱟᱭᱟ᱾ ᱥᱟᱶ ᱨᱮ ᱟᱭᱟᱜ ᱦᱚᱸ ᱭᱩᱴᱤᱭᱩᱵ ᱪᱮᱱᱮᱞ ᱢᱮᱱᱟᱜᱼᱟ, ᱚᱱᱟ ᱪᱮᱱᱮᱞ ᱦᱚᱸ ᱟᱭᱟᱜ ᱵᱷᱤᱰᱤᱭᱳ ᱯᱮ ᱧᱮᱞ ᱧᱟᱢ ᱛᱟᱭᱟ᱾ ᱮᱠᱪᱩᱭᱮᱞᱤ ᱜᱟᱭᱤᱡ, ᱱᱩᱭᱟᱜ ᱵᱷᱤᱰᱤᱭᱳ ᱫᱚ ᱯᱟᱨᱥᱚᱱᱟᱞᱤ ᱵᱚᱦᱚᱛ ᱡᱟᱫᱟ ᱯᱚᱥᱚᱸᱫ ᱛᱟᱦᱮᱱᱟ, ᱪᱮᱫᱟᱜ ᱥᱮ ᱱᱩᱭᱟᱜ ᱥᱩᱴᱤᱝ ᱨᱮᱱᱟᱜ ᱡᱮ ᱥᱩᱴᱤᱝ ᱥᱯᱚᱴ ᱛᱟᱦᱮᱱᱟ ᱥᱮ, ᱵᱚᱦᱚᱛ ᱦᱤ ᱛᱟᱜᱲᱟ ᱛᱟᱦᱮᱱᱟ᱾ ᱟᱨ ᱱᱩᱭᱟᱜ ᱵᱷᱤᱰᱤᱭᱳ ᱯᱮ ᱧᱮᱞ ᱠᱟᱛᱮ ᱠᱟᱜ ᱜᱮᱭᱟ, ᱵᱚᱦᱚᱛ ᱵᱮᱠᱜᱨᱟᱣᱩᱱᱰ ᱥᱤᱱ ᱛᱟᱦᱮᱱᱟ, ᱵᱚᱦᱚᱛ ᱛᱟᱜᱲᱟ ᱛᱟᱦᱮᱱᱟ᱾ ᱛᱚ ᱚᱱᱟ ᱣᱟᱡᱟ ᱛᱮ ᱯᱟᱨᱥᱚᱱᱟᱞᱤ ᱤᱧ ᱫᱚ ᱵᱚᱦᱚᱛ ᱡᱟᱫᱟ ᱱᱩᱭᱟᱜ ᱜᱟᱱᱟᱧ ᱠᱩᱥᱤ ᱛᱟᱦᱮᱱᱟ᱾ ᱱᱩᱭᱟᱜ ᱜᱟᱱᱟ ᱨᱮᱭᱟᱜ ᱡᱮ ᱵᱷᱤᱰᱤᱭᱳ ᱛᱟᱦᱮᱱᱟ, ᱭᱟ ᱛᱚ ᱜᱟᱱᱟ ᱛᱟᱦᱮᱱᱟ, ᱵᱚᱦᱚᱛ ᱦᱤ ᱱᱮᱠᱥᱴ ᱞᱮᱵᱮᱞ ᱨᱮᱭᱟᱜ ᱛᱟᱦᱮᱱᱟ᱾ ᱥᱳ ᱚᱱᱟ ᱣᱟᱡᱟ ᱛᱮ ᱟᱭᱢᱟ ᱜᱟᱱ ᱯᱷᱮᱱᱥ ᱢᱮᱱᱟᱜ ᱠᱚ ᱛᱟᱭᱟ᱾ ᱟᱨ ᱱᱩᱭ ᱫᱚ ᱦᱟᱢᱮᱥᱟ ᱥᱳᱥᱟᱞ ᱢᱤᱰᱤᱭᱟ ᱨᱮ ᱵᱚᱦᱚᱛ ᱡᱟᱫᱟ ᱮᱠᱴᱤᱵᱷ ᱮ ᱛᱟᱦᱮᱱ ᱛᱟᱦᱮᱱᱟ᱾ ᱡᱟᱦᱟᱸ ᱨᱮᱜᱮ ᱵᱷᱤᱰᱤᱭᱳ ᱥᱩᱴᱤᱝ ᱮ ᱪᱟᱞᱟᱜᱼᱟ, ᱚᱸᱰᱮᱱᱟᱜ ᱵᱷᱤᱰᱤᱭᱳ ᱦᱚᱸ ᱰᱟᱞᱟᱣ ᱛᱟᱦᱮᱱᱟ ᱟᱭᱟᱜ ᱯᱷᱮᱥᱵᱩᱠ ᱯᱮᱡᱽ ᱨᱮ, ᱡᱟᱦᱟᱸ ᱫᱚ ᱥᱟᱭᱟᱫ ᱟᱭᱢᱟ ᱦᱚᱲ ᱯᱮ ᱯᱷᱮᱥᱵᱩᱠ ᱯᱮᱡᱽ ᱨᱮᱯᱮ ᱯᱷᱚᱞᱳ ᱠᱟᱛᱮ ᱠᱷᱟᱡ ᱫᱚᱯᱮ ᱵᱟᱲᱟᱭ ᱜᱮᱭᱟ᱾ ᱛᱚ ᱱᱚᱝᱠᱟ ᱜᱮ ᱟᱨᱦᱚᱸ ᱟᱭᱢᱟ ᱜᱟᱱ ᱤᱱᱯᱷᱚᱨᱢᱮᱥᱚᱱ ᱢᱮᱱᱟᱜᱼᱟ ᱩᱱᱤ ᱠᱚ ᱨᱤᱞᱮᱴᱮᱰ᱾ ᱦᱟᱞᱟᱸᱠᱤ ᱱᱩᱭ ᱫᱚ ᱢᱤᱫᱴᱮᱡ ᱢᱮᱨᱮᱡᱽ ᱜᱮᱭᱟᱭ, ᱢᱚᱛᱞᱚᱵ ᱩᱱᱤᱭᱟᱜ ᱫᱚ ᱵᱟᱯᱞᱟ ᱦᱩᱭ ᱪᱩᱠᱟᱹᱣ ᱠᱟᱱ ᱛᱟᱭᱟ, ᱞᱮᱠᱤᱱ ᱱᱤᱛ ᱦᱟᱹᱵᱤᱡ ᱛᱮ ᱟᱡᱨᱮᱱ ᱣᱟᱭᱤᱯᱷ ᱟᱜ ᱯᱷᱮᱥ ᱫᱚ ᱟᱹᱣᱨᱤ ᱨᱤᱵᱷᱤᱞᱟᱭ ᱥᱳᱥᱟᱞ ᱢᱤᱰᱤᱭᱟ, ᱭᱟ ᱛᱚ ᱢᱮᱱ ᱫᱟᱲᱮᱭᱟᱜᱼᱟ ᱵᱚᱱ ᱟᱭᱟᱜ ᱭᱩᱴᱤᱭᱩᱵ ᱪᱮᱱᱮᱞ ᱨᱮ᱾ ᱟᱨ ᱡᱟᱵ ᱦᱟᱸᱜ ᱮ ᱨᱤᱵᱷᱤᱞ ᱞᱮᱠᱷᱟᱱ ᱫᱚ ᱡᱚᱛᱚ ᱦᱚᱲ ᱵᱚᱱ ᱵᱟᱲᱟᱭ ᱫᱟᱲᱮᱭᱟᱜ ᱜᱮᱭᱟ ᱥᱳᱥᱟᱞ ᱢᱤᱰᱤᱭᱟ ᱭᱟ ᱛᱚ ᱟᱭᱢᱟ ᱟᱫᱟᱨ ᱯᱞᱮᱴᱯᱷᱚᱨᱢ ᱨᱮ᱾ ᱛᱚ ᱟᱜᱟᱨ ᱤᱧᱟᱹᱜ ᱪᱮᱱᱮᱞ ᱨᱮᱯᱮ ᱱᱟᱭᱟ ᱜᱮᱭᱟ ᱟᱨ ᱱᱚᱝᱠᱟᱱᱟᱜ ᱤᱱᱯᱷᱚᱨᱢᱮᱥᱚᱱ ᱦᱟᱢᱮᱥᱟ ᱵᱟᱲᱟᱭ ᱥᱟᱱᱟ ᱯᱮᱭᱟ, ᱛᱚ ᱡᱚᱞᱫᱤ ᱠᱷᱚᱱ ᱡᱚᱞᱫᱤ ᱤᱧᱟᱹᱜ ᱪᱮᱱᱮᱞ ᱫᱚᱯᱮ ᱥᱟᱵᱥᱠᱨᱟᱭᱤᱵ᱾ ᱟᱨ ᱟᱯᱮᱭᱟᱜ ᱠᱤᱢᱛᱤ ᱥᱚᱢᱚᱭ ᱤᱧᱟᱹᱜ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱫᱚ ᱟᱹᱰᱤ ᱟᱹᱰᱤ ᱥᱟᱨᱦᱟᱣ᱾